ᱥᱟᱹᱜᱩᱱ ᱧᱤᱫᱟᱹ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱩᱢᱠᱟᱹ ᱡᱮᱞᱟ ᱨᱮᱱ ᱟᱫ ᱞᱮᱱ ᱜᱚᱜᱚ ᱦᱚᱲ ᱦᱚᱯᱚᱱ ᱮᱨᱟ ᱵᱟᱸᱠᱩᱲᱟ ᱡᱮᱞᱟ ᱯᱩᱞᱤᱥ ᱟᱨ ᱯᱟᱨᱜᱟᱱᱟ ᱢᱚᱦᱚᱞᱟᱜ ᱜᱚᱲᱚ ᱛᱮ ᱨᱩᱣᱟᱹᱲ ᱦᱩᱭᱮᱱᱟ᱾ ᱮ ᱯᱷᱩᱞ ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱫᱩᱢᱠᱟᱹ ᱡᱮᱞᱟ ᱧᱮᱞ᱾ ᱨᱮᱞ ᱜᱟᱹᱰᱤ ᱨᱮ ᱫᱮᱡᱚᱜ ᱯᱷᱩᱞ, ᱫᱩᱢᱠᱟᱹ ᱡᱮᱞᱟ ᱧᱮᱞ᱾ ᱱᱚᱜᱼᱚᱭ ᱱᱚᱝᱠᱟ ᱜᱮ ᱫᱩᱢᱠᱟᱹ ᱡᱮᱞᱟ ᱨᱤᱱᱤᱡ ᱢᱤᱫ ᱛᱤᱨᱞᱟᱹ ᱨᱚᱥᱢᱤ ᱦᱮᱢᱵᱨᱚᱢ ᱟᱭᱤᱡ ᱦᱚᱯᱚᱱ ᱠᱩᱲᱤ ᱜᱤᱫᱽᱨᱟᱹ ᱟᱛᱮ ᱟᱫ ᱞᱮᱱᱟᱭ ᱟᱨ ᱧᱟᱢ ᱦᱟᱞᱟᱝ ᱠᱟᱫᱮ ᱛᱟᱦᱮᱸ ᱵᱟᱸᱠᱩᱲᱟ ᱡᱮᱞᱟ ᱡᱚᱭᱯᱩᱨ ᱨᱤᱱᱤᱡ SI ᱜᱚᱢᱠᱮ ᱢᱟᱹᱱᱤᱡ ᱠᱨᱤᱥᱱᱚ ᱯᱨᱚᱥᱟᱫᱽ ᱢᱟᱱᱰᱤ᱾ ᱠᱨᱤᱥᱱᱚ ᱯᱨᱚᱥᱟᱫᱽ ᱢᱟᱱᱰᱤ ᱜᱚᱢᱠᱮ ᱫᱚ ᱥᱚᱨᱟᱥᱚᱨᱤ ᱵᱟᱸᱠᱩᱲᱟ ᱡᱮᱞᱟ ᱯᱟᱨᱜᱟᱱᱟ ᱢᱟᱱᱚᱛᱟᱱ ᱥᱮᱢ ᱢᱟᱱᱰᱤ ᱜᱚᱢᱠᱮ ᱩᱱᱤᱭᱟᱜ ᱪᱤᱛᱟᱹᱨ ᱴᱷᱤᱠᱟᱹᱱᱟ ᱠᱚᱭ ᱮᱢ ᱠᱳᱞ ᱞᱮᱫᱟ᱾ ᱯᱟᱨᱜᱟᱱᱟ ᱵᱟᱵᱟ ᱫᱚ ᱦᱳᱣᱟᱴᱥᱮᱯ ᱛᱟᱞᱟᱛᱮ ᱩᱱᱠᱤᱱᱟᱜ ᱟᱫ ᱨᱮᱱᱟᱜ ᱠᱷᱚᱵᱚᱨ ᱥᱟᱱᱟᱢ ᱠᱚ ᱵᱷᱮᱡᱟ ᱟᱫ ᱠᱚ ᱛᱟᱦᱮᱸᱫ᱾ ᱧᱮᱞ ᱩᱯᱨᱩᱢ ᱠᱟᱛᱮ ᱵᱚᱨᱫᱷᱚᱢᱟᱱ ᱡᱮᱞᱟ ᱯᱟᱨᱜᱟᱱᱟ ᱫᱚ ᱫᱩᱢᱠᱟᱹ ᱡᱮᱞᱟ ᱢᱟᱥᱟᱱᱡᱳᱲ ᱛᱷᱟᱱᱟ ᱜᱳᱞᱯᱩᱨ ᱟᱛᱳ ᱨᱤᱱᱤᱡ ᱡᱳᱦᱚᱱ ᱦᱟᱸᱥᱫᱟ ᱵᱟᱸᱠᱩᱲᱟ ᱡᱮᱞᱟ ᱯᱟᱨᱜᱟᱱᱟ ᱥᱮᱢ ᱢᱟᱱᱰᱤ ᱴᱷᱮᱱ ᱠᱳᱞ ᱞᱮᱫᱮ ᱛᱮ ᱧᱟᱢ ᱨᱩᱣᱟᱹᱲ ᱠᱮᱫ ᱠᱤᱱᱟᱭ ᱦᱩᱰᱤᱧ ᱦᱚᱯᱚᱱ ᱮᱨᱟ ᱢᱚᱧᱡᱩ ᱟᱨ ᱨᱚᱥᱢᱤ ᱛᱟᱹᱠᱤᱱ ᱫᱚ᱾ 27 ᱮᱯᱨᱤᱞ 2023 ᱛᱟᱹᱨᱤᱠᱷ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱯᱟᱨᱜᱟᱱᱟ ᱢᱟᱱᱚᱛᱟᱱ ᱥᱮᱢ ᱢᱟᱱᱰᱤ ᱜᱚᱢᱠᱮ ᱥᱟᱶᱛᱮ ᱡᱚᱭᱯᱩᱨ SI ᱜᱚᱢᱠᱮ ᱢᱟᱱᱚᱛᱟᱱ ᱠᱨᱤᱥᱱᱚ ᱯᱨᱚᱥᱟᱫᱽ ᱢᱟᱱᱰᱤ ᱛᱟᱹᱠᱤᱱ ᱟᱨ ᱢᱟᱱᱚᱛᱟᱱ ᱜᱚᱢᱠᱮ SDO Bishnupur Bankura ᱜᱚᱲᱚ ᱛᱮ ᱨᱚᱥᱢᱤ, ᱢᱚᱧᱡᱩ ᱟᱨ ᱡᱳᱦᱚᱱ ᱦᱟᱸᱥᱫᱟ ᱛᱟᱠᱚ ᱫᱩᱢᱠᱟᱹ ᱡᱮᱞᱟ ᱨᱮᱭᱟᱜ ᱜᱳᱞᱯᱩᱨ ᱟᱛᱳ ᱢᱟᱹᱡᱷᱤ ᱴᱷᱮᱱ ᱠᱚ ᱜᱟᱹᱰᱤ ᱛᱮᱠᱚ ᱥᱮᱴᱮᱨ ᱦᱚᱴᱚ ᱠᱟᱜ ᱠᱚᱣᱟ ᱱᱟᱭ ᱱᱟᱯᱟᱭ ᱛᱮ᱾ ᱯᱮ ᱦᱚᱲ ᱛᱮᱜᱮ ᱥᱟᱵ, ᱯᱮ ᱦᱚᱲ ᱛᱮᱜᱮ, ᱯᱮ ᱦᱚᱲ, ᱮ ᱢᱟᱹᱭ, ᱯᱮ ᱦᱚᱲ ᱛᱮᱜᱮ᱾ ᱯᱮ ᱦᱚᱲ ᱛᱮ, ᱦᱮᱸ, ᱯᱮ ᱦᱚᱲ ᱛᱮ᱾ ᱱᱤᱛᱚᱜ ᱚᱱᱟ ᱥᱟᱹᱵᱩᱛ ᱠᱚ ᱠᱚᱭ ᱠᱚᱣᱟ, ᱥᱟᱹᱨᱤ ᱥᱮ ᱱᱟᱥᱮ ᱯᱮ ᱡᱤᱢᱟᱹ᱾ ᱟᱨ ᱡᱟᱦᱟᱸᱭ ᱠᱚ ᱢᱮᱱᱟᱜ ᱠᱚ ᱠᱤ ᱟᱯᱮ ᱟᱛᱳ ᱨᱮᱱ ᱠᱤᱪᱷᱩ ᱦᱚᱲ ᱞᱮᱠᱷᱟᱱ ᱠᱚ ᱵᱷᱟᱜᱮ ᱠᱚᱜᱼᱟ ᱠᱤ ᱡᱟᱦᱟᱸᱭ ᱜᱮ᱾ ᱟᱵᱤᱱ ᱦᱤᱡᱩᱜ ᱵᱤᱱ ᱥᱮ ᱠᱤ ᱛᱩᱢ᱾ ᱛᱟᱦᱞᱮ ᱯᱩᱨᱟᱹ᱾ ᱴᱷᱤᱠ ᱟᱪᱷᱮ᱾ शरबत टाइप का है, जानते हैं, लू नहीं लगता। ᱯᱩᱨᱟᱹᱴᱟ ᱨᱟᱠᱟᱵ ᱠᱟᱫᱟ ᱵᱤᱱ ᱛᱚ? ᱦᱩᱭ ᱠᱟᱱᱟ? ᱴᱷᱤᱠ ᱜᱮᱭᱟ ᱛᱟᱦᱞᱮ᱾ আচ্ছা, তুই আমাদের ভিডিওটা লে, তুই ভিডিও তুলিস নি। হ্যাঁ? ᱵᱩᱡᱷᱟᱹᱣ ᱯᱮᱨᱮᱪᱤᱥ? ᱮ, ᱤᱭᱟᱹ, ᱩᱰᱩᱠᱚᱜ ᱢᱮ, ᱨᱟᱹᱥᱩᱱ ᱩᱰᱩᱠᱚᱜ ᱢᱮ ᱠᱟᱹᱡ᱾ ᱩᱰᱩᱠᱚᱜ ᱢᱮ ᱱᱟᱥᱮᱱᱟᱜ, ᱦᱳᱭ, ᱦᱳᱭ᱾ ᱦᱳᱭ, ᱱᱚᱰᱮ ᱨᱟᱹᱥᱩᱱ ᱩᱰᱩᱠᱚᱜ ᱢᱮ, ᱦᱳᱭ᱾ ᱴᱷᱤᱠ ᱜᱮᱭᱟ᱾ ᱟᱪᱪᱷᱟ, ᱛᱩᱭ ᱛᱩᱞ ᱨᱮ᱾ ᱟᱪᱪᱷᱟ, ᱤᱭᱟᱹ ᱚᱠᱟᱭᱮᱱᱟ ᱩᱱᱤ ᱤᱭᱟᱹ? ᱦᱤᱡᱩᱜ ᱟᱢ, ᱦᱤᱡᱩᱜ ᱢᱮ᱾ ᱮ, ᱯᱩᱪᱠᱤ᱾ ᱦᱟᱸ ᱵᱤ, ᱦᱟᱸ ᱵᱤ᱾ ᱩᱰᱩᱠ ᱢᱟᱢ, ᱩᱰᱩᱠ ᱢᱟᱢ, ᱩᱰᱩᱠ, ᱩᱰᱩᱠ, ᱩᱰᱩᱠ᱾ ᱯᱩᱨᱟᱹ ᱜᱷᱚᱨ ᱴᱟ ᱞᱤᱵᱤ ᱛᱩᱭ ᱜᱷᱩᱨᱟ᱾ ᱦᱮᱸ᱾ ᱯᱩᱨᱟᱹ ᱜᱷᱚᱨ ᱥᱚᱢᱮᱛ ᱞᱤᱵᱤ, ᱴᱷᱤᱠ ᱟᱪᱷᱮ? ᱦᱩᱭᱮᱥᱮ? ᱛᱮᱦᱮᱧᱟᱜ ᱠᱷᱚᱵᱚᱨ ᱠᱚᱫᱚ ᱱᱤᱭᱟᱹ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ᱾